ᱱᱤᱛᱚᱜ ᱫᱚ ᱥᱮᱴᱮᱨ ᱮᱱᱟ ᱠᱷᱟᱹᱞᱤ ᱜᱮ, ᱱᱚᱝᱠᱟ ᱟᱨ ᱟᱞᱚᱯᱮ ᱜᱟᱹᱞᱛᱤᱭᱟ᱾ ᱛᱮᱦᱮᱧ ᱦᱟᱸᱜ ᱱᱚᱣᱟ ᱵᱤᱥᱨᱟᱹᱢ ᱜᱚᱨᱟᱢ ᱞᱩᱯᱩᱝᱜᱷᱩᱴᱩ ᱴᱚᱞᱟ ᱨᱮ ᱢᱤᱫ ᱯᱷᱩᱞᱳ ᱡᱷᱟᱱᱚ ᱚᱞ ᱤᱛᱩᱱ ᱟᱥᱲᱟ ᱠᱚ ᱵᱮᱨᱮᱫ ᱠᱮᱜᱼᱟ᱾ ᱟᱫᱚ ᱱᱚᱣᱟ ᱴᱷᱟᱶ ᱨᱮᱜᱮ ᱱᱟᱦᱟᱜ ᱱᱩᱠᱩ ᱵᱚᱱ ᱧᱮᱞ ᱫᱟᱲᱮᱭᱟᱠᱚ ᱠᱟᱱᱟ ᱠᱚ ᱯᱟᱹᱴᱷᱩᱣᱟᱹ ᱠᱚ ᱟᱨ ᱱᱚᱣᱟ ᱟᱥᱲᱟ ᱨᱤᱱᱤᱡ ᱢᱟᱪᱮᱛᱟᱹᱱᱤ ᱟᱵᱚ ᱥᱟᱶ ᱨᱮ ᱢᱮᱱᱟᱭᱟ᱾ ᱟᱫᱚ ᱢᱤᱫ ᱵᱟᱨ ᱠᱟᱛᱷᱟ ᱱᱩᱭ ᱴᱷᱮᱱ ᱠᱷᱚᱱ ᱟᱵᱚᱱ ᱦᱟᱛᱟᱣᱟ᱾ ᱞᱟᱦᱟᱛᱮ ᱟᱹᱵᱤᱱᱟᱜ ᱩᱯᱨᱩᱢ ᱵᱤᱱ ᱞᱟᱹᱭᱟ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱫᱩᱞᱟᱹᱨᱤ ᱢᱩᱨᱢᱩ ᱟᱨ ᱟᱹᱛᱩ ᱫᱚ ᱵᱤᱥᱨᱟᱹᱢ ᱟᱨ ᱴᱚᱞᱟ ᱫᱚ ᱞᱩᱯᱩᱝᱜᱷᱩᱴᱩ᱾ ᱛᱮᱦᱮᱧ ᱱᱚᱰᱮ ᱧᱮᱞ ᱠᱮᱜᱼᱟ ᱫᱤᱥᱚᱢ ᱦᱚᱲ ᱠᱚ ᱟᱯᱮᱭᱟᱜ ᱱᱚᱣᱟ ᱵᱤᱥᱨᱟᱹᱢ ᱟᱨ ᱴᱚᱞᱟ ᱞᱩᱯᱩᱝᱜᱷᱩᱴᱩ ᱟᱹᱛᱩ ᱨᱮ ᱡᱮ ᱛᱮᱦᱮᱧ ᱟᱯᱮ ᱱᱚᱰᱮ ᱯᱷᱩᱞᱳ ᱡᱷᱟᱱᱚ ᱚᱞ ᱤᱛᱩᱱ ᱟᱥᱲᱟ ᱯᱮ ᱩᱰᱷᱟᱹᱣ ᱥᱟᱨ ᱥᱟᱹᱜᱩᱱ ᱠᱮᱜᱼᱟ᱾ ᱟᱫᱚ ᱱᱚᱣᱟ ᱫᱤᱥ ᱦᱩᱫᱤᱥ ᱪᱤᱠᱟᱹᱛᱮ ᱦᱮᱡ ᱮᱱᱟ ᱟᱵᱚ? ᱟᱹᱞᱤᱧ ᱫᱚ ᱞᱟᱦᱟ ᱛᱮᱫᱚ ᱚᱞ ᱠᱚᱫᱚ ᱵᱟᱹᱞᱤᱧ ᱩᱨᱩᱢ ᱞᱮᱫᱼᱟ ᱛᱟᱦᱮᱱ᱾ ᱱᱚᱣᱟ ᱪᱤᱠᱤ ᱞᱤᱯᱤ ᱠᱚ ᱵᱟᱹᱞᱤᱧ ᱩᱨᱩᱢ ᱞᱮᱫ ᱛᱟᱦᱮᱸ ᱠᱟᱱᱟ᱾ ᱟᱫᱚ ᱟᱹᱞᱤᱧ ᱫᱚ ᱥᱟᱶᱛᱟ ᱨᱮᱭᱟᱜ ᱠᱟᱹᱢᱤ ᱦᱚᱨᱟ ᱟᱹᱰᱤ ᱜᱮᱞᱤᱧ ᱠᱩᱥᱤᱭᱟᱜᱼᱟ ᱟᱨ ᱥᱟᱶᱛᱟ ᱞᱟᱹᱜᱤᱫ ᱫᱚ ᱟᱹᱰᱤ ᱜᱮᱞᱤᱧ ᱜᱚᱨᱚᱡᱚᱜᱼᱟ᱾ ᱟᱨ ᱥᱟᱱᱟᱢᱟᱜ ᱜᱮ ᱚᱱᱠᱟᱱᱟᱜ ᱫᱚ ᱥᱟᱶᱛᱟ ᱨᱮᱭᱟᱜ ᱫᱚ ᱟᱹᱰᱤ ᱜᱮᱞᱤᱧ ᱨᱟᱹᱥᱠᱟᱹᱜᱼᱟ ᱟᱨ ᱟᱹᱰᱤ ᱜᱮᱞᱤᱧ ᱠᱩᱥᱤᱭᱟᱜᱼᱟ᱾ ᱟᱨ ᱢᱟᱲᱟᱝ ᱨᱮᱜᱮᱞᱤᱧ ᱛᱟᱦᱮᱱᱟ, ᱛᱤᱥ ᱦᱚᱸ ᱛᱟᱭᱚᱢ ᱨᱮᱫᱚ ᱵᱟᱹᱞᱤᱧ ᱛᱟᱦᱮᱱᱟ ᱥᱟᱶᱛᱟ ᱞᱟᱹᱜᱤᱫ ᱫᱚ᱾ ᱟᱫᱚ ᱚᱱᱟ ᱞᱮᱠᱟᱛᱮ ᱟᱹᱰᱤ ᱜᱮᱞᱤᱧ ᱨᱟᱹᱥᱠᱟᱹᱭᱮᱱᱟ᱾ ᱚᱱᱠᱟ ᱛᱤᱧ ᱥᱮᱬᱟ ᱠᱮᱫ ᱠᱷᱟᱱ ᱟᱫᱚ ᱚᱲᱟᱜ ᱨᱮ ᱡᱟᱦᱟᱸ ᱥᱮᱫ ᱠᱷᱚᱱ ᱜᱤᱧ ᱦᱤᱡᱩᱜᱼᱟ, ᱪᱟᱸᱫᱚ ᱦᱟᱹᱥᱩᱨ ᱵᱮᱲᱟ ᱫᱟᱠᱟ ᱩᱛᱩᱧ ᱪᱚᱸᱫᱟᱭᱟ᱾ ᱟᱫᱚ ᱩᱱ ᱨᱮᱜᱮ ᱯᱩᱛᱷᱤ ᱠᱚ, ᱯᱚᱛᱚᱵ ᱠᱚ, ᱞᱟᱪᱷᱟ ᱠᱚ ᱚᱰᱚᱠ ᱠᱟᱛᱮ ᱪᱩᱞᱦᱟᱹ ᱫᱩᱣᱟᱹᱨ ᱨᱮᱜᱤᱧ ᱫᱩᱲᱩᱵ ᱠᱚᱜᱼᱟ᱾ ᱟᱫᱚ ᱚᱸᱰᱮ ᱜᱮ ᱢᱤᱫ ᱰᱚᱸᱰᱮᱠ ᱫᱩᱧ ᱫᱷᱮᱭᱟᱱᱟ ᱟᱨ ᱢᱤᱫ ᱰᱚᱸᱰᱮᱠ ᱫᱚ ᱚᱱᱟ ᱠᱚᱧ ᱧᱮᱞᱟ᱾ ᱮᱱᱠᱷᱟᱱ ᱚᱱᱠᱟ ᱚᱱᱠᱟᱛᱮ ᱢᱤᱫ ᱫᱤᱱ ᱫᱚ ᱟᱫᱚ ᱪᱩᱞᱦᱟᱹ ᱫᱩᱣᱟᱹᱨ ᱨᱮᱜᱤᱧ ᱫᱩᱲᱩᱵ ᱟᱠᱟᱱ ᱛᱮ, ᱮᱱᱠᱷᱟᱱ ᱵᱟᱨᱭᱟ ᱜᱤᱫᱽᱨᱟᱹ ᱠᱤᱱ ᱦᱮᱡ ᱮᱱᱟ᱾ ᱩᱱᱠᱤᱱ ᱢᱤᱫ ᱱᱚᱣᱟ ᱴᱚᱞᱟ ᱨᱮᱱ ᱜᱮ ᱢᱤᱨᱡᱟᱹ ᱧᱩᱛᱩᱢᱟᱱᱤᱡ ᱨᱤᱱ ᱠᱚᱲᱟ ᱟᱨ ᱢᱤᱫ ᱠᱩᱲᱤ ᱠᱤᱱ ᱦᱮᱡ ᱮᱱᱟ᱾ ᱟᱫᱚ ᱫᱤᱱ ᱜᱮᱠᱤᱱ ᱦᱤᱡᱩᱜᱼᱟ, ᱟᱫᱚ ᱫᱤᱱ ᱜᱮ ᱯᱟᱞᱮ ᱠᱤᱱ ᱧᱮᱞᱤᱧ ᱜᱮᱭᱟ᱾ ᱟᱫᱚ ᱵᱟᱹᱠᱤᱱ ᱵᱷᱚᱨᱥᱟᱭᱟ᱾ ᱮᱱᱠᱷᱟᱱ ᱤᱱᱟᱹ ᱦᱤᱞᱳᱜ ᱫᱚ ᱵᱟᱨᱭᱟ ᱫᱩᱣᱟᱹᱨ ᱛᱟᱞᱮ ᱢᱮᱱᱟᱜᱼᱟ, ᱟᱞᱮ ᱦᱩᱰᱤᱧ ᱢᱟᱨᱟᱝ ᱠᱚᱣᱟᱜ᱾ ᱟᱫᱚ ᱢᱤᱫ ᱞᱮᱠᱟ ᱛᱮᱠᱤᱱ ᱚᱰᱚᱠᱚᱜ ᱠᱟᱱᱟ, ᱢᱤᱫ ᱞᱮᱠᱟ ᱛᱮᱠᱤᱱ ᱵᱚᱞᱚᱱ ᱠᱟᱱᱟ᱾ ᱟᱫᱚ ᱮᱱᱛᱮ ᱨᱮᱦᱚᱸ ᱵᱟᱹᱧ ᱫᱷᱮᱭᱟᱱ ᱟᱹᱠᱤᱱ ᱠᱟᱱᱟ, ᱤᱧᱟᱹᱜ ᱫᱷᱮᱭᱟᱱ ᱨᱮᱜᱮ ᱢᱤᱱᱟᱹᱧᱟ᱾ ᱮᱱᱠᱷᱟᱱ ᱯᱟᱲᱦᱟᱣ ᱠᱮᱜᱼᱟᱹᱧ, ᱮᱱᱠᱷᱟᱱ ᱞᱟᱠᱪᱟᱨ ᱥᱮᱨᱮᱧ ᱨᱮᱭᱟᱜ ᱛᱚᱵᱮ ᱵᱤᱫᱩ ᱪᱟᱸᱫᱟᱱ ᱱᱮᱦᱚᱨᱤᱧ ᱱᱮᱦᱚᱨᱚᱜ ᱠᱟᱱ ᱚᱠᱛᱚ, ᱮᱱᱠᱷᱟᱱ ᱵᱷᱤᱲᱟᱹᱣ ᱩᱛᱟᱹᱨ ᱮᱱᱟ ᱠᱤᱱ᱾ ᱵᱷᱤᱲᱟᱹᱣ ᱩᱛᱟᱹᱨ ᱮᱱ ᱠᱷᱟᱱ ᱠᱤᱱ ᱢᱮᱛᱟ ᱠᱤᱱ ᱠᱟᱹᱱᱟᱹᱧ, "ᱪᱤᱞᱤ ᱵᱤᱱ ᱧᱮᱞᱮ ᱠᱟᱱᱟ?" ᱟᱫᱚ ᱠᱤᱱ ᱢᱮᱱᱮᱜᱼᱟ, "ᱟᱭᱳ, ᱟᱢ ᱜᱮᱞᱤᱧ ᱧᱮᱞᱮᱫ ᱢᱮᱭᱟ, ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ᱾ ᱟᱫᱚ ᱛᱮᱦᱮᱧ ᱠᱷᱚᱱ ᱫᱚ ᱟᱹᱞᱤᱧ ᱦᱚᱸᱞᱤᱧ ᱦᱤᱡᱩᱜᱼᱟ, ᱟᱨ ᱛᱮᱦᱮᱧ ᱜᱮ ᱟᱹᱞᱤᱧ ᱫᱚ ᱞᱟᱹᱭ ᱟᱹᱞᱤᱧ ᱢᱮ, ᱟᱨ ᱱᱚᱣᱟ ᱥᱮᱨᱮᱧ ᱱᱮᱦᱚᱨ ᱨᱮ ᱟᱹᱞᱤᱧ ᱦᱚᱸᱞᱤᱧ ᱢᱮᱥᱟᱜᱼᱟ᱾" ᱚᱱᱠᱟ ᱠᱮᱫ ᱛᱮᱠᱤᱱ, ᱟᱫᱚ ᱤᱱᱟᱹ ᱦᱤᱞᱳᱜ ᱦᱚᱸ ᱥᱮᱨᱮᱧ ᱱᱮᱦᱚᱨ ᱠᱮᱜᱼᱟ ᱞᱮ, ᱟᱨ ᱠᱤᱱ ᱛᱟᱦᱮᱸᱭᱮᱱᱟ᱾ ᱟᱹᱭᱩᱵᱚᱜ ᱠᱟᱱ ᱚᱠᱛᱚ ᱦᱚᱸ ᱚᱲᱟᱜ ᱫᱚ ᱵᱟᱝ ᱨᱩᱣᱟᱹᱲ ᱥᱟᱱᱟᱭᱮᱫ ᱠᱤᱱᱟ᱾ ᱟᱫᱚ ᱚᱱᱟᱛᱤᱧ ᱢᱮᱱᱟ, ᱩᱱᱠᱤᱱ ᱫᱚ ᱜᱤᱫᱽᱨᱟᱹ ᱫᱚ ᱵᱟᱝ ᱠᱤᱱ ᱦᱮᱡ ᱞᱮᱱᱟ, ᱢᱤᱫ ᱵᱤᱫᱩ ᱵᱟᱵᱟ ᱟᱨ ᱪᱟᱸᱫᱟᱱ ᱟᱭᱳ ᱠᱤᱱ ᱦᱮᱡ ᱞᱮᱱᱛᱮ, ᱟᱨ ᱤᱱᱟᱹ ᱦᱤᱞᱳᱜ ᱠᱷᱚᱱ ᱜᱮ ᱫᱤᱱ ᱠᱤᱱ ᱦᱮᱡ ᱮᱱᱟ᱾ ᱟᱨ ᱪᱮᱫ ᱞᱮᱠᱟ ᱛᱮᱠᱤᱱ ᱟᱹᱜᱩ ᱠᱮᱫ ᱠᱚᱣᱟ ᱜᱤᱫᱽᱨᱟᱹ, ᱚᱱᱟ ᱫᱚ ᱤᱧ ᱦᱚᱸ ᱵᱟᱹᱧ ᱵᱟᱲᱟᱭ ᱠᱮᱭᱟ᱾ ᱟᱭᱳ ᱵᱟᱵᱟ ᱦᱚᱸ ᱵᱟᱹᱧ ᱢᱮᱱ ᱟᱠᱟᱫ ᱠᱚᱣᱟ ᱱᱚᱣᱟ ᱴᱚᱞᱟ ᱨᱤᱱ, ᱟᱨ ᱜᱤᱫᱽᱨᱟᱹ ᱦᱚᱸ ᱵᱟᱹᱧ ᱢᱮᱛᱟᱫ ᱠᱚᱣᱟ ᱫᱮᱞᱟ ᱵᱚᱱ ᱯᱟᱲᱦᱟᱜᱼᱟ ᱢᱮᱱᱛᱮ᱾ ᱩᱱᱠᱤᱱ ᱜᱮᱠᱤᱱ ᱵᱟᱰᱟᱭᱟ ᱤᱧ ᱫᱚ ᱪᱮᱫ ᱞᱮᱠᱟ ᱛᱮᱠᱤᱱ ᱟᱹᱜᱩ ᱦᱟᱫᱤᱧᱟ ᱟᱨ ᱪᱤᱠᱟ ᱠᱤᱱ ᱟᱹᱜᱩ ᱠᱮᱫ ᱠᱚᱣᱟ᱾ ᱚᱠᱚᱭ ᱫᱚ ᱠᱚ ᱯᱟᱲᱦᱟᱣᱮᱫ ᱠᱚᱣᱟ ᱥᱤᱸᱜᱤ ᱢᱟᱦᱟ ᱨᱮᱜᱮ ᱢᱤᱫ ᱫᱤᱱ, ᱤᱧ ᱫᱚ ᱫᱤᱱ ᱜᱤᱧ ᱯᱟᱲᱦᱟᱣᱮᱫ ᱠᱚᱣᱟ᱾ ᱟᱨ ᱢᱤᱫ ᱰᱚᱸᱰᱮᱠ ᱜᱤᱫᱽᱨᱟᱹ ᱤᱧ ᱵᱟᱹᱧ ᱧᱮᱞ ᱠᱚ ᱠᱷᱟᱱ ᱪᱮᱦᱨᱟ ᱜᱮ ᱵᱟᱹᱧ ᱵᱩᱡᱷᱟᱹᱣᱟ᱾ ᱮᱱᱠᱷᱟᱱ ᱡᱮᱛᱮ ᱫᱤᱱ ᱠᱚ ᱦᱤᱡᱩᱜᱼᱟ ᱟᱨ ᱦᱩᱰᱤᱧ ᱦᱩᱰᱤᱧ ᱜᱤᱫᱽᱨᱟᱹ ᱴᱷᱮᱱ ᱠᱷᱚᱱ ᱤᱧ ᱫᱚ ᱢᱤᱫ ᱵᱮᱲᱟ ᱦᱚᱸ ᱵᱟᱠᱚ ᱵᱟᱹᱜᱤᱭᱤᱧᱟ᱾ ᱟᱨ ᱤᱧ ᱦᱚᱸ ᱚᱱᱠᱟ ᱜᱮ ᱟᱠᱚ ᱵᱟᱹᱧ ᱧᱮᱞ ᱞᱮᱠᱚ ᱠᱷᱟᱱ ᱤᱧ ᱦᱚᱸ ᱵᱮᱥ ᱜᱮ ᱵᱟᱹᱧ ᱵᱩᱡᱷᱟᱹᱣᱟ᱾ ᱟᱨ ᱱᱤᱛ ᱠᱷᱚᱱ ᱫᱚ ᱵᱟᱝᱟ, ᱤᱧ ᱫᱚ ᱜᱤᱫᱽᱨᱟᱹ ᱫᱚ ᱟᱹᱰᱤ ᱫᱤᱱ ᱠᱷᱚᱱ ᱜᱮᱠᱚ ᱤᱧ ᱥᱟᱶ ᱨᱮᱫᱚ ᱠᱚ ᱛᱟᱦᱮᱱᱟ᱾ ᱟᱨ ᱢᱤᱫ ᱠᱩᱠᱞᱤ ᱫᱚᱦᱚᱭᱟ ᱟᱹᱵᱤᱱ ᱴᱷᱮᱱ, ᱱᱚᱣᱟ ᱞᱮ ᱞᱮᱸᱜᱮᱫ ᱫᱷᱩᱲᱤ ᱫᱷᱟᱹᱨᱛᱤ ᱨᱮ ᱥᱟᱸᱜᱮ ᱢᱟᱹᱱᱢᱤ ᱜᱟᱫᱮᱞ ᱨᱮ ᱱᱩᱱᱟᱹᱜ ᱢᱟᱨᱟᱝ ᱠᱟᱹᱢᱤ ᱵᱤᱱ ᱨᱟᱹᱥᱠᱟᱹ ᱞᱤᱧ ᱵᱩᱡᱷᱟᱹᱣᱮᱫᱼᱟ᱾ ᱡᱮᱢᱚᱱ ᱛᱮᱦᱮᱧ ᱢᱟ ᱱᱩᱱᱟᱹᱜ ᱦᱚᱲ ᱯᱮ ᱦᱮᱡ ᱟᱠᱟᱱᱟ, ᱢᱮᱱᱮᱫ ᱟᱹᱧ ᱟᱨᱦᱚᱸ ᱱᱚᱝᱠᱟ ᱦᱚᱲ ᱪᱤᱠᱟᱹ ᱛᱮᱠᱚ ᱦᱤᱡᱩᱜᱼᱟ? ᱞᱟᱦᱟ ᱥᱮᱫ ᱤᱧ ᱪᱟᱞᱟᱜᱼᱟ, ᱡᱮᱢᱚᱱ ᱱᱚᱣᱟ ᱫᱷᱟᱹᱨᱛᱤ ᱨᱮᱱ ᱫᱚ ᱡᱮᱛᱮ ᱦᱚᱲ ᱥᱟᱞᱟᱜ ᱤᱧ ᱧᱟᱯᱟᱢ ᱢᱟ, ᱵᱚᱸᱜᱟ ᱠᱚ ᱥᱟᱞᱟᱜ ᱦᱚᱸᱧ ᱧᱟᱯᱟᱢ ᱢᱟ᱾ ᱟᱨ ᱟᱪᱪᱷᱟ, ᱱᱩᱠᱤᱱ ᱡᱟᱦᱟᱸ ᱵᱟᱨᱭᱟ ᱜᱤᱫᱽᱨᱟᱹ ᱵᱚᱱ ᱧᱮᱞᱟᱢᱮᱫ ᱠᱤᱱᱟ, ᱢᱤᱫᱴᱟᱝ ᱵᱤᱴᱤ ᱜᱤᱫᱽᱨᱟᱹ ᱟᱨ ᱢᱤᱫᱴᱟᱝ ᱵᱟᱹᱵᱩ ᱜᱤᱫᱽᱨᱟᱹ, ᱱᱩᱠᱤᱱᱟᱜ ᱠᱩᱨᱩᱢᱩᱴᱩ ᱛᱮ ᱥᱮ ᱱᱩᱠᱤᱱᱟᱜ ᱟᱹᱭᱩᱨ ᱛᱮᱜᱮ ᱛᱮᱦᱮᱧ ᱱᱩᱱᱟᱹᱜ ᱥᱟᱸᱜᱮ ᱜᱤᱫᱽᱨᱟᱹ ᱠᱚ ᱡᱟᱣᱨᱟ ᱟᱠᱟᱱᱟ ᱟᱨ ᱯᱟᱹᱴᱷᱩᱣᱟᱹ ᱠᱚ ᱡᱟᱣᱨᱟ ᱟᱠᱟᱱᱟ ᱟᱨ ᱱᱩᱠᱤᱱᱟᱜ ᱦᱚᱛᱮ ᱛᱮᱜᱮ ᱟᱥᱲᱟ ᱦᱚᱸ ᱮᱦᱚᱵ ᱟᱠᱟᱱᱟ᱾ ᱮᱱᱠᱷᱟᱱ ᱱᱩᱠᱤᱱ ᱢᱤᱫ ᱵᱟᱨ ᱠᱟᱛᱷᱟ ᱵᱚ ᱠᱩᱞᱤ ᱧᱚᱜ ᱠᱤᱱᱟ, ᱟᱹᱠᱤᱱ ᱪᱤᱠᱟᱹᱛᱮ ᱱᱚᱝᱠᱟᱱ ᱠᱟᱹᱢᱤ ᱦᱚᱨᱟ ᱠᱤᱱ ᱩᱭᱦᱟᱹᱨ ᱧᱟᱢ ᱠᱮᱜᱼᱟ᱾ ᱟᱪᱪᱷᱟ ᱵᱤᱴᱤ, ᱢᱟᱥᱮ ᱟᱢᱟᱜ ᱧᱩᱛᱩᱢ ᱞᱟᱹᱭ ᱞᱮᱢ ᱢᱟᱲᱟᱝ᱾ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱤᱨᱟ ᱢᱩᱨᱢᱩ᱾ ᱟᱪᱪᱷᱟ ᱵᱟᱹᱵᱩ, ᱢᱟᱥᱮ᱾ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱪᱚᱨᱚᱱ ᱢᱩᱨᱢᱩ᱾ ᱪᱮᱫ ᱢᱩᱨᱢᱩ? ᱪᱚᱨᱚᱱ ᱢᱩᱨᱢᱩ᱾ ᱪᱚᱨᱚᱱ ᱢᱩᱨᱢᱩ᱾ ᱟᱪᱪᱷᱟ, ᱟᱹᱵᱤᱱ ᱱᱚᱣᱟ ᱠᱟᱹᱢᱤ ᱦᱚᱨᱟ ᱥᱮ ᱚᱞ ᱪᱤᱠᱤ ᱯᱟᱲᱦᱟᱣ ᱞᱟᱹᱜᱤᱫ ᱟᱹᱵᱤᱱ ᱪᱤᱠᱟᱹ ᱛᱮᱵᱤᱱ ᱩᱭᱦᱟᱹᱨ ᱠᱮᱜᱼᱟ ᱟᱨ ᱪᱮᱫ ᱞᱮᱠᱟ ᱨᱮ ᱱᱚᱣᱟ ᱠᱟᱹᱢᱤ ᱫᱚᱵᱤᱱ ᱮᱦᱚᱵ ᱠᱮᱜᱼᱟ? ᱯᱟᱲᱦᱟᱜ ᱠᱟᱱᱟ ᱠᱚ ᱚᱸᱰᱮ, ᱟᱹᱰᱤ ᱨᱟᱹᱥᱠᱟᱹ ᱜᱮᱠᱚ ᱧᱮᱞᱚᱜ ᱠᱟᱱᱟ᱾ ᱟᱨ ᱤᱱᱟᱹᱜ ᱜᱤᱫᱽᱨᱟᱹ ᱦᱚᱛᱮᱫ ᱵᱟᱠᱚ ᱪᱟᱞᱟᱜ ᱠᱟᱱᱟ, ᱤᱱᱟᱹ ᱵᱟᱨᱥᱤᱧ᱾ ᱟᱨ ᱟᱹᱞᱤᱧ ᱨᱮᱱ ᱢᱤᱫ ᱫᱤᱱ ᱢᱟᱨᱟᱝ ᱟᱭᱳ ᱞᱤᱧ ᱧᱮᱞ ᱠᱮᱫᱮᱭᱟ ᱡᱮ ᱩᱱᱤ ᱛᱟᱦᱮᱸᱫ ᱯᱟᱲᱦᱟᱜ ᱠᱟᱱᱟᱭ, ᱦᱮᱸᱥᱮ, ᱮᱠᱞᱟ ᱜᱮ ᱛᱟᱦᱮᱸᱫ ᱯᱟᱲᱦᱟᱜ ᱠᱟᱱᱟᱭ, ᱦᱮᱸᱥᱮ, ᱟᱹᱞᱤᱧ ᱦᱚᱸ ᱪᱟᱞᱟᱣ ᱮᱱᱟᱞᱮ, ᱟᱹᱞᱤᱧ ᱠᱚᱭᱚᱜ ᱢᱮ᱾ ᱟᱨ ᱢᱮᱛᱟ ᱫᱮᱭᱟᱞᱮ ᱠᱤ ᱟᱹᱞᱤᱧ ᱦᱚᱸᱞᱤᱧ ᱯᱟᱲᱦᱟᱜᱼᱟ, ᱦᱮᱸᱥᱮ, ᱢᱮ ᱛᱚᱵᱮ ᱦᱤᱡᱩᱜ ᱵᱤᱱ ᱛᱚᱵᱮ᱾ ᱮᱱᱠᱷᱟᱱ ᱟᱹᱵᱤᱱ ᱯᱟᱲᱦᱟᱜ ᱵᱤᱱ ᱪᱮᱫ ᱠᱮᱜᱼᱟ? ᱦᱚᱸ, ᱪᱮᱫ ᱠᱮᱜᱼᱟ ᱞᱤᱧ᱾ ᱟᱨ ᱜᱟᱛᱮ ᱠᱚ, ᱡᱚᱴᱟᱣ ᱠᱚᱫᱚ ᱪᱮᱫ ᱞᱮᱠᱟ ᱨᱮᱵᱤᱱ ᱟᱹᱜᱩ ᱠᱮᱫ ᱠᱚᱣᱟ? ᱪᱮᱫ ᱵᱤᱱ ᱢᱮᱛᱟᱫ ᱠᱚᱣᱟ? ᱟᱹᱞᱤᱧ ᱞᱤᱧ ᱦᱮᱡ ᱮᱱ ᱠᱷᱟᱱ ᱥᱮ ᱟᱠᱚ ᱦᱚᱸᱠᱚ ᱦᱮᱡ ᱮᱱᱟ᱾ ᱡᱮᱛᱮ ᱠᱚ ᱯᱟᱸᱡᱟ ᱠᱮᱫ ᱵᱤᱱᱟ? ᱦᱳᱭ᱾ ᱟᱪᱪᱷᱟ᱾ ᱢᱟᱱᱮ ᱟᱹᱵᱤᱱ ᱵᱤᱱ ᱦᱮᱡ ᱮᱱ ᱠᱷᱟᱱ ᱛᱟᱭᱚᱢ ᱡᱮᱛᱮ ᱠᱚ ᱦᱮᱡ ᱮᱱᱟ? ᱦᱳᱭ᱾ ᱟᱨ ᱥᱟᱱᱟᱢ ᱟᱹᱛᱩ ᱨᱮᱱ ᱡᱮᱛᱮ ᱦᱚᱲ ᱠᱚ ᱦᱮᱡ ᱮᱱᱟ? ᱦᱳᱭ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱟᱪᱪᱷᱟ, ᱱᱚᱰᱮ ᱱᱩᱭ ᱡᱟᱦᱟᱸᱭ ᱵᱚᱱ ᱧᱮᱞᱮ ᱠᱟᱱᱟ, ᱟᱭᱳ ᱦᱚᱲ, ᱱᱩᱭ ᱫᱚ ᱱᱟᱦᱟᱜ ᱵᱟᱭ ᱟᱸᱡᱚᱢᱟ, ᱢᱮᱱᱠᱷᱟᱱ ᱵᱟᱭ ᱟᱸᱡᱚᱢ ᱴᱷᱤᱠᱟᱹᱭ ᱨᱮᱦᱚᱸ ᱱᱤᱛᱚᱜ ᱚᱞ ᱪᱤᱠᱤ ᱪᱮᱫᱚᱜ ᱨᱮᱱᱟᱜ ᱟᱹᱰᱤ ᱠᱩᱨᱩᱢᱩᱴᱩ ᱟᱠᱟᱫᱼᱟ ᱟᱨ ᱚᱞ ᱪᱤᱠᱤ ᱦᱚᱸᱭ ᱥᱮᱬᱟ ᱟᱠᱟᱫᱼᱟ᱾ ᱟᱫᱚ ᱚᱱᱟ ᱜᱮ ᱱᱟᱦᱟᱜ ᱟᱡᱤᱡ ᱢᱟᱪᱮᱛᱟᱹᱱᱤ ᱪᱮᱫ ᱮ ᱢᱮᱱᱮᱫᱼᱟ, ᱚᱱᱟᱜᱮ ᱠᱷᱟᱴᱚ ᱫᱷᱟᱨᱟ ᱛᱮᱜᱮ ᱱᱟᱦᱟᱜ ᱞᱟᱹᱭ ᱵᱤᱱ, ᱪᱮᱫ ᱞᱮᱠᱟᱨᱮ ᱱᱩᱭ ᱵᱤᱱ ᱪᱮᱫ ᱦᱚᱪᱚ ᱠᱮᱫᱮᱭᱟ ᱟᱨ ᱟᱡᱟᱜ ᱨᱟᱹᱥᱠᱟᱹ ᱪᱤᱠᱟᱹᱛᱮ ᱦᱮᱡ ᱮᱱᱟ? ᱟᱪᱪᱷᱟ, ᱚᱱᱟ ᱜᱮ ᱱᱟᱦᱟᱜ ᱟᱹᱵᱤᱱ ᱱᱟᱦᱟᱜ ᱞᱟᱹᱭ ᱵᱤᱱ᱾ ᱱᱩᱭ ᱫᱚ ᱦᱩᱰᱤᱧ ᱦᱟᱱᱦᱟᱨᱤᱧ ᱠᱟᱱᱟᱭ᱾ ᱟᱪᱪᱷᱟ᱾ ᱟᱫᱚ ᱱᱩᱭ ᱫᱚ ᱡᱟᱦᱟᱸ ᱜᱮᱞᱤᱧ ᱪᱟᱞᱟᱜᱼᱟ, ᱵᱚᱸᱜᱟ ᱵᱩᱨᱩ ᱞᱮᱠᱟᱱ ᱡᱟᱭᱜᱟ ᱠᱚ, ᱟᱫᱚ ᱚᱸᱰᱮ ᱜᱮ ᱯᱟᱸᱡᱟ ᱞᱤᱧᱟᱭ᱾ ᱟᱪᱪᱷᱟ, ᱟᱪᱪᱷᱟ᱾ ᱟᱫᱚ ᱚᱸᱰᱮ ᱡᱩᱫᱤ ᱱᱮᱦᱚᱨᱟᱞᱮ, ᱮᱱᱠᱷᱟᱱ ᱟᱡ ᱢᱟ ᱵᱟᱭ ᱟᱸᱡᱚᱢ ᱴᱷᱤᱠᱟᱹᱭᱟ᱾ ᱮᱱᱠᱷᱟᱱ ᱢᱮᱱᱟᱭ, "ᱪᱮᱫ ᱠᱚ ᱯᱮ ᱢᱮᱱᱮᱜᱼᱟ?" ᱟᱫᱚ ᱢᱮᱛᱟᱭ ᱠᱟᱱᱟ, "ᱟᱢ ᱫᱚ ᱵᱟᱢ ᱟᱸᱡᱚᱢ ᱫᱚ, ᱠᱤᱛᱟᱹᱵ ᱨᱮᱜᱮ ᱚᱞ ᱟᱠᱟᱱᱟ᱾" ᱚᱱᱠᱟ ᱞᱤᱧ ᱵᱩᱡᱷᱟᱹᱣᱮᱭᱟ᱾ ᱟᱪᱪᱷᱟ, ᱟᱪᱪᱷᱟ᱾ ᱮᱱᱠᱷᱟᱱ ᱢᱮᱱᱮᱜᱼᱟᱭ, "ᱮᱱᱠᱷᱟᱱ ᱤᱧ ᱢᱟᱧ ᱥᱮᱱᱚᱜ ᱠᱟᱱᱟ, ᱤᱧ ᱢᱟ ᱵᱟᱹᱧ ᱟᱸᱡᱚᱢ ᱧᱟᱢᱟ᱾ ᱮᱱᱠᱷᱟᱱ ᱟᱢᱮᱢ ᱚᱸᱰᱮᱢ ᱵᱚᱸᱜᱟᱭᱟ, ᱚᱠᱚᱭ ᱧᱩᱛᱩᱢ ᱛᱮᱪᱚᱢ ᱵᱚᱸᱜᱟᱭᱮᱜᱼᱟ, ᱮᱱᱠᱷᱟᱱ ᱤᱧ ᱫᱚ ᱚᱠᱚᱭᱤᱧ ᱮᱢᱟᱭᱟ?" ᱟᱫᱚ ᱚᱱᱟ ᱞᱟᱹᱜᱤᱫ ᱛᱮ ᱢᱮᱱᱮᱜᱼᱟᱭ, "ᱤᱧ ᱦᱚᱸᱧ ᱪᱮᱫᱚᱜᱼᱟ, ᱤᱧ ᱦᱚᱸ ᱞᱟᱹᱭᱟᱹᱧ ᱢᱮ᱾" ᱟᱫᱚ ᱚᱱᱠᱟ ᱜᱮ ᱱᱩᱭ ᱦᱚᱸ ᱫᱟᱠᱟ ᱪᱚᱸᱫᱟ ᱪᱚᱸᱫᱟ ᱛᱤᱧ ᱪᱮᱫᱮᱭᱟ ᱟᱨᱤᱧ ᱞᱟᱹᱭᱟᱭᱟ᱾ ᱮᱱᱠᱷᱟᱱ ᱱᱤᱛᱚᱝ ᱫᱚ ᱪᱮᱫ ᱠᱮᱜᱼᱟᱭ, ᱟᱫᱚ ᱟᱹᱰᱤ ᱠᱩᱥᱤ ᱵᱩᱡᱷᱟᱹᱣᱮᱜᱼᱟᱭ᱾ ᱟᱨ ᱱᱤᱛᱚᱜ ᱦᱚᱸ ᱜᱤᱫᱽᱨᱟᱹ ᱠᱚᱦᱚᱸᱭ ᱦᱚᱨᱦᱚ ᱠᱟᱠᱚᱣᱟ, ᱩᱱᱠᱩ ᱥᱟᱞᱟᱜ ᱛᱮᱦᱚᱸ ᱚᱞᱚᱜᱼᱟ᱾ ᱟᱨᱦᱚᱸ ᱥᱚᱢᱚᱭ ᱠᱚᱭ ᱧᱟᱢ ᱠᱷᱟᱱ ᱜᱚᱴᱟ ᱫᱤᱱ ᱦᱚᱸᱭ ᱚᱞᱚᱜᱼᱟ᱾ ᱟᱫᱚ ᱚᱱᱠᱟ ᱚᱱᱠᱟᱛᱮ ᱪᱮᱫ ᱟᱠᱟᱫ ᱛᱮ ᱟᱫᱚ ᱱᱤᱛᱚᱜ ᱫᱚ ᱯᱟᱲᱦᱟᱣ ᱫᱟᱲᱮᱭᱟᱜ ᱠᱟᱱᱟᱭ, ᱯᱟᱲᱦᱟᱣ ᱦᱚᱸ᱾ ᱯᱟᱲᱦᱟᱣ ᱦᱚᱸᱧ ᱟᱸᱡᱚᱢ ᱦᱚᱪᱚ ᱠᱮᱫᱮᱭᱟ᱾ ᱟᱭᱢᱟ ᱥᱟᱨᱦᱟᱣ᱾ ᱟᱫᱚ ᱱᱚᱜᱼᱚᱭ ᱵᱚᱱ ᱧᱮᱞᱮᱫ ᱠᱟᱱ ᱜᱮᱭᱟ, ᱫᱤᱥᱚᱢ ᱦᱚᱲ ᱠᱚ, ᱡᱟᱦᱟᱸᱭ ᱜᱚᱜᱚ ᱦᱚᱲ ᱛᱮᱦᱮᱧ ᱞᱩᱛᱩᱨ ᱵᱟᱭ ᱟᱸᱡᱚᱢᱟ ᱟᱨ ᱮᱠ ᱛᱚ ᱵᱚᱭᱮᱥ ᱛᱮᱦᱚᱸᱭ ᱯᱟᱨᱚᱢ ᱟᱠᱟᱱᱟ, ᱩᱱᱤ, ᱦᱳᱭ, ᱩᱱᱤ ᱟᱡᱤᱡ ᱠᱤᱢᱤᱱ ᱛᱟᱭ ᱜᱮ ᱚᱞ ᱯᱟᱲᱦᱟᱣᱮ ᱪᱮᱫ ᱟᱫᱮᱭᱟ ᱟᱨ ᱪᱮᱫ ᱦᱚᱸ ᱥᱟᱱᱟ ᱠᱮᱫᱮᱭᱟ ᱟᱨ ᱪᱮᱫ ᱮᱱᱟ᱾ ᱢᱮᱱᱠᱷᱟᱱ ᱱᱤᱛᱚᱜ ᱡᱟᱦᱟᱸᱭ ᱵᱮᱥ ᱛᱤ ᱡᱟᱸᱜᱟ, ᱵᱮᱥ ᱞᱩᱛᱩᱨ ᱠᱚ ᱢᱮᱱᱟᱜ ᱠᱚᱣᱟ, ᱵᱮᱥ ᱢᱮᱫ ᱞᱩᱛᱩᱨ ᱟᱨ ᱚᱞᱚᱜ ᱯᱟᱲᱦᱟᱣ ᱜᱤᱫᱽᱨᱟᱹ ᱠᱟᱱᱟ ᱯᱮ ᱟᱨ ᱯᱟᱹᱴᱷᱩᱣᱟᱹ ᱠᱟᱱᱟ ᱯᱮ, ᱩᱱᱠᱩ ᱠᱚᱫᱚ ᱪᱮᱫᱟᱜ ᱵᱟᱯᱮ ᱪᱮᱫᱚᱜᱼᱟ ᱛᱟᱦᱚᱞᱮ? ᱚᱱᱟ ᱛᱮᱜᱮ ᱤᱧᱟᱹᱜ ᱱᱮᱦᱚᱨ ᱱᱚᱣᱟ ᱠᱟᱱᱟ, ᱱᱩᱭ ᱧᱮᱞᱛᱮ ᱟᱯᱮ ᱦᱚᱸ ᱪᱤᱨᱜᱟᱹᱞᱚᱜ ᱯᱮ ᱥᱮ ᱮᱵᱷᱮᱱᱚᱜ ᱯᱮ᱾ ᱱᱩᱭ ᱜᱚᱜᱚ ᱦᱚᱲ ᱡᱟᱦᱟᱸ ᱞᱮᱠᱟᱭ ᱪᱮᱢᱮᱫ ᱮᱱᱟ ᱱᱚᱣᱟ ᱩᱢᱮᱨ ᱨᱮ, ᱮᱱᱠᱷᱟᱱ ᱟᱯᱮ ᱠᱚᱢ ᱩᱢᱮᱨ ᱠᱚ ᱱᱤᱦᱟᱹᱛ ᱯᱮ ᱪᱮᱫᱚᱜᱼᱟ ᱢᱮᱱᱛᱮ ᱤᱧᱟᱹᱜ ᱦᱚᱸ ᱟᱥᱟ ᱢᱮᱱᱟᱜᱼᱟ᱾ ᱢᱟ ᱛᱚᱵᱮ ᱟᱨᱦᱚᱸ ᱫᱚᱦᱲᱟ ᱛᱮ ᱡᱚᱦᱟᱨ᱾ ᱦᱮᱸ, ᱟᱹᱰᱤ ᱵᱷᱟᱹᱜᱤ ᱠᱟᱛᱷᱟ᱾ ᱱᱚᱜᱼᱚᱭ ᱵᱟᱰᱟᱭ ᱧᱟᱢ ᱮᱱᱟ, ᱵᱤᱫᱩ ᱪᱟᱸᱫᱟᱱ ᱥᱮᱵᱟ ᱜᱟᱶᱛᱟ ᱱᱩᱱᱟᱹᱜ ᱮ ᱠᱟᱹᱢᱤ ᱠᱟᱱᱟ᱾ 70 ᱜᱚᱴᱟᱝ ᱢᱟᱹᱡᱷᱤ ᱵᱟᱵᱟᱣᱟᱜ ᱫᱩᱣᱟᱹᱨᱮ ᱞᱮᱵᱮᱫ ᱟᱠᱟᱫᱼᱟ᱾ ᱟᱨ ᱚᱱᱟ ᱢᱩᱫᱽᱨᱮ ᱢᱚᱬᱮ ᱜᱚᱴᱟᱝ ᱜᱮ ᱟᱥᱲᱟ ᱵᱮᱨᱮᱫ ᱟᱠᱟᱱᱟ᱾ ᱚᱱᱟ ᱫᱚ ᱫᱩᱠ ᱨᱮᱭᱟᱜ ᱠᱟᱛᱷᱟ ᱠᱟᱱ ᱜᱮᱭᱟ, ᱢᱮᱱᱠᱷᱟᱱ ᱟᱹᱲᱤᱥᱚᱜ ᱨᱮᱭᱟᱜ ᱠᱟᱛᱷᱟ ᱫᱚ ᱵᱟᱝ ᱠᱟᱱᱟ ᱵᱮᱴᱟ᱾ ᱩᱭᱦᱟᱹᱨᱟᱵᱚᱱ, ᱛᱟᱦᱮᱸ ᱠᱟᱱᱟᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱱᱤᱛᱚᱜ ᱵᱟᱹᱱᱩᱜ ᱮ ᱨᱮᱦᱚᱸ ᱢᱮᱱᱟᱜ ᱟᱠᱟᱫ ᱜᱮᱭᱟ ᱟᱵᱚ ᱥᱟᱶ᱾ ᱩᱱᱤ ᱛᱤᱱᱟᱹᱜ ᱰᱷᱮᱨ ᱜᱚᱨᱟᱢᱮ ᱫᱟᱬᱟ ᱞᱮᱜᱼᱟ ᱵᱮᱴᱟ, ᱛᱤᱱᱟᱹᱜ ᱰᱷᱮᱨ ᱯᱤᱲᱮ ᱫᱟᱬᱟ ᱞᱮᱜᱼᱟ, ᱛᱤᱱᱟᱹᱜ ᱰᱷᱮᱨ ᱟᱹᱛᱩᱭ ᱫᱟᱬᱟ ᱞᱮᱜᱼᱟ, ᱛᱤᱱᱟᱹᱜ ᱰᱷᱮᱨ, ᱪᱮᱫ ᱠᱚ ᱢᱮᱱᱟ, ᱯᱚᱱᱚᱛ᱾ ᱯᱚᱱᱚᱛᱮ ᱫᱟᱬᱟ ᱞᱮᱜᱼᱟ᱾ ᱟᱨ ᱛᱤᱱᱟᱹᱜ ᱟᱥᱲᱟ ᱠᱚ ᱵᱮᱨᱮᱫ ᱞᱮᱜᱼᱟ ᱩᱱ ᱚᱠᱛᱚ ᱟᱡ ᱛᱟᱦᱮᱸ ᱨᱮ, ᱟᱨ ᱱᱤᱛᱚᱜ ᱛᱤᱱᱟᱹᱜ ᱟᱥᱲᱟ ᱵᱮᱨᱮᱫ ᱟᱠᱟᱱᱟ᱾ ᱦᱮᱸ, ᱟᱵᱚ ᱛᱚᱵᱚ ᱛᱤᱸᱜᱩ ᱟᱠᱟᱱᱟ ᱪᱮ ᱵᱟᱝ? ᱟᱵᱚ ᱦᱚᱸ ᱚᱱᱟ ᱢᱩᱫᱽᱨᱮ ᱠᱟᱱᱟ ᱵᱚᱱ᱾ ᱩᱲᱤᱥᱥᱟ, ᱩᱱ ᱚᱠᱛᱚ ᱵᱤᱦᱟᱨ ᱛᱟᱦᱮᱸ ᱠᱟᱱᱟ, ᱵᱮᱝᱜᱚᱞ ᱛᱟᱦᱮᱸ ᱠᱟᱱᱟ, ᱟᱥᱟᱢ ᱛᱟᱦᱮᱸ ᱠᱟᱱᱟ, ᱜᱚᱴᱟ ᱜᱮ ᱫᱟᱬᱟ ᱞᱮᱫᱼᱟᱭ᱾ ᱜᱟᱹᱰᱤ ᱜᱷᱚᱲᱟ ᱨᱮᱭᱟᱜ ᱥᱩᱵᱤᱫᱷᱟ ᱛᱟᱦᱮᱸ ᱠᱟᱱᱟ, ᱢᱤᱫᱴᱟᱝ ᱵᱟᱨᱭᱟ ᱟᱹᱛᱩ ᱵᱟᱝ ᱛᱟᱦᱮᱸ ᱠᱟᱱᱟ, ᱯᱚᱱᱚᱛ ᱯᱚᱱᱚᱛᱮ ᱫᱟᱬᱟ ᱞᱮᱫᱼᱟ᱾ ᱢᱮᱱᱠᱷᱟᱱ ᱞᱮᱠᱷᱟ ᱡᱚᱠᱷᱟ ᱛᱮ ᱛᱤᱱᱟᱹᱜ ᱟᱥᱲᱟ ᱵᱮᱨᱮᱫ ᱞᱮᱱᱟ ᱩᱱ ᱡᱚᱦᱚᱜᱟᱜ ᱩᱭᱦᱟᱹᱨ ᱢᱟ, ᱟᱨ ᱱᱤᱛᱚᱝ ᱛᱤᱱᱟᱹᱜ ᱰᱷᱮᱨ ᱵᱚ ᱪᱮᱫ ᱟᱠᱟᱫ, ᱟᱹᱰᱤ ᱜᱮ ᱚᱠᱛᱚ ᱞᱟᱜᱟᱣ ᱮᱱᱟ ᱪᱮ ᱵᱟᱝ? ᱟᱨ ᱱᱚᱝᱠᱟ ᱜᱮ ᱱᱟᱦᱟᱜ ᱵᱤᱫᱩ ᱪᱟᱸᱫᱟᱱ ᱥᱮᱵᱟ ᱜᱟᱶᱛᱟ ᱡᱟᱦᱟᱸᱭ ᱪᱷᱩᱴᱟᱹᱣ ᱟᱠᱟᱱᱟ, ᱚᱱᱟ ᱛᱮᱦᱮᱧ ᱢᱚᱬᱮ ᱜᱚᱴᱟᱝ ᱮᱱᱟ᱾ ᱟᱨ ᱚᱱᱟ ᱡᱟᱭᱜᱟ ᱨᱮᱜᱮ 500 ᱪᱚᱝ 5000ᱚᱜ ᱠᱟᱱᱟ᱾ ᱦᱤᱡᱩᱜ ᱠᱟᱱ ᱫᱤᱱ ᱨᱮ ᱱᱟᱦᱟᱜ ᱚᱲᱟᱜ ᱚᱲᱟᱜ ᱥᱮᱪᱮᱫᱚᱜᱼᱟ ᱱᱟᱦᱟᱜ, ᱟᱹᱛᱩ ᱟᱹᱛᱩ ᱱᱟᱦᱟᱜ ᱛᱤᱸᱜᱩᱱᱟ ᱱᱟᱦᱟᱜ᱾ ᱟᱨᱦᱚᱸ ᱪᱷᱩᱴᱟᱹᱣ ᱠᱚᱜ ᱢᱟᱜᱮ, ᱚᱱᱟ ᱢᱮᱱᱛᱮ ᱟᱞᱚᱵᱚᱱ ᱟᱹᱲᱤᱥᱚᱜ ᱢᱟ᱾ ᱩᱭᱦᱟᱹᱨᱮᱭᱟ ᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱟᱵᱚᱭᱤᱡ ᱪᱤᱠᱤ ᱡᱟᱱᱟᱢ ᱫᱟᱛᱟ, ᱩᱱᱤ ᱪᱮᱫ ᱞᱮᱠᱟᱭ ᱫᱟᱬᱟ ᱞᱮᱫ᱾ ᱟᱨ ᱩᱱᱤᱭᱟᱜ ᱠᱩᱲᱟᱹᱭ ᱩᱱ ᱡᱚᱦᱚᱜ ᱫᱚ ᱵᱟᱝ ᱛᱟᱦᱮᱸ ᱠᱟᱱᱟ᱾ ᱞᱟᱹᱭᱟᱭ ᱛᱟᱦᱮᱸ ᱫᱚ, ᱞᱟᱹᱭᱟᱠᱚ ᱟᱡ ᱨᱤᱱ ᱪᱮᱞᱟ ᱠᱚ ᱛᱟᱭ ᱡᱮ, "ᱟᱭᱳ, ᱵᱤᱞᱤ ᱠᱚᱛᱮ ᱠᱚ ᱞᱮᱣᱫᱟ ᱞᱮᱫ ᱞᱮᱭᱟ, ᱡᱟᱦᱟᱸ ᱟᱹᱛᱩᱢ ᱪᱟᱞᱟᱜᱼᱟ, ᱪᱤᱠᱤ ᱪᱷᱟᱲᱟ ᱵᱤᱞᱤ ᱠᱚᱛᱮ ᱠᱚ ᱞᱮᱣᱫᱟ ᱞᱮᱫ ᱞᱮᱭᱟ, ᱡᱚᱱᱚᱜ ᱠᱚᱛᱮ ᱠᱚ ᱠᱷᱟᱵᱚᱲ ᱞᱮᱫ ᱞᱮᱭᱟ, ᱫᱟᱜ ᱵᱟᱠᱚ ᱮᱢᱟᱫ ᱞᱮᱭᱟ ᱛᱟᱦᱮᱸᱫ᱾ ᱚᱱᱠᱟᱱ ᱫᱤᱱ ᱠᱚ ᱧᱮᱞ ᱞᱮᱫ ᱛᱮ ᱪᱤᱠᱤ ᱠᱚ ᱪᱷᱟᱲᱟᱣ ᱞᱮᱫᱼᱟ᱾ ᱱᱤᱛᱚᱜ ᱟᱵᱚ ᱫᱚ ᱚᱱᱟ ᱫᱤᱱ ᱫᱚ ᱵᱟᱵᱚᱱ ᱧᱮᱞ ᱮᱫᱟ, ᱫᱟᱜ ᱦᱚᱸᱵᱚᱱ ᱧᱟᱢᱮᱫ ᱜᱮᱭᱟ, ᱟᱨ ᱤᱱᱟᱹᱜ ᱫᱚ ᱛᱟᱲᱟᱢ ᱨᱮᱭᱟᱜ, ᱦᱤᱡᱩᱜ ᱥᱮᱱᱚᱜ ᱨᱮᱭᱟᱜ ᱥᱩᱵᱤᱫᱷᱟ ᱦᱚᱸ ᱢᱮᱱᱟᱜ ᱜᱮᱭᱟ, ᱦᱮᱸ ᱪᱮ ᱵᱟᱝ? ᱢᱮᱱᱠᱷᱟᱱ ᱟᱡ ᱡᱟᱦᱟᱸ ᱞᱮᱠᱟᱭ ᱮᱨ ᱚᱴᱚ ᱞᱮᱫᱼᱟ, ᱱᱤᱛᱚᱜ ᱚᱱᱟ ᱤᱭᱟᱹ ᱜᱮᱭᱟ, ᱦᱟᱹᱨᱭᱟᱹᱲ ᱜᱮᱭᱟ, ᱡᱤᱭᱟᱹᱲ ᱜᱮᱭᱟ᱾ ᱟᱨ ᱱᱚᱜᱼᱚᱭ ᱵᱚᱱ, ᱟᱵᱚ ᱠᱚᱵᱚᱱ ᱪᱷᱩᱴᱟᱹᱣ ᱟᱠᱟᱱ ᱜᱮᱭᱟ, ᱦᱮᱸ ᱪᱮ? ᱟᱡᱟᱜ ᱮᱨᱟᱜ, ᱟᱡᱟᱜ ᱪᱷᱩᱴᱟᱹᱣᱟᱜ᱾ ᱛᱚ ᱚᱱᱠᱟ ᱜᱮ ᱵᱤᱫᱩ ᱪᱟᱸᱫᱟᱱ ᱥᱮᱵᱟ ᱜᱟᱶᱛᱟ ᱡᱟᱦᱟᱸ ᱪᱷᱩᱴᱟᱹᱣ ᱟᱠᱟᱱᱟ, ᱚᱱᱟ ᱦᱚᱸ ᱱᱟᱦᱟᱜ ᱡᱤᱭᱟᱹᱲᱚᱜ ᱜᱮᱭᱟ᱾ ᱛᱮᱦᱮᱧ ᱜᱮᱥᱮ ᱢᱚᱬᱮ ᱜᱚᱴᱟᱝ ᱢᱟᱹᱡᱷᱤ ᱵᱟᱵᱟ ᱠᱚ ᱵᱮᱨᱮᱫ ᱟᱠᱟᱱᱟ, ᱵᱟᱹᱠᱤ ᱢᱟᱹᱡᱷᱤ ᱵᱟᱵᱟ ᱦᱚᱸᱠᱚ ᱵᱮᱨᱮᱫ ᱟᱨ ᱟᱹᱛᱩ ᱟᱹᱛᱩ ᱱᱟᱦᱟᱜ ᱠᱚ ᱵᱮᱨᱮᱫ ᱜᱮᱭᱟ᱾ ᱟᱫᱚ ᱱᱚᱣᱟ ᱪᱷᱩᱴᱟᱹᱣ ᱫᱚ ᱞᱮᱛᱟᱲ ᱜᱮ ᱛᱟᱦᱮᱸ ᱟᱠᱟᱱ, ᱛᱟᱦᱮᱸ ᱠᱚᱜ ᱢᱟ ᱡᱮᱢᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱭᱢᱟ ᱥᱟᱨᱦᱟᱣ᱾ ᱱᱩᱱᱟᱹᱜ ᱠᱚᱢ ᱥᱚᱢᱚᱭ ᱨᱮ ᱟᱹᱰᱤ ᱫᱟᱢᱟᱱ ᱠᱟᱛᱷᱟ ᱵᱤᱱ ᱞᱟᱹᱭ ᱟᱸᱡᱚᱢᱟᱫ ᱵᱚᱱᱟ ᱟᱨ ᱫᱤᱥᱚᱢ ᱦᱚᱲ ᱠᱚᱦᱚᱸ ᱥᱟᱸᱫᱮᱥ ᱵᱤᱱ ᱮᱢᱟᱫ ᱠᱚᱣᱟ, ᱚᱱᱟ ᱞᱟᱹᱜᱤᱫ ᱛᱮ᱾